ᱡᱚᱦᱟᱨ ᱜᱮ ᱜᱟᱛᱮ ᱠᱚ, ᱪᱮᱫ ᱟᱯᱮᱭᱟᱜ ᱦᱚᱸ ᱵᱮᱝᱠ ᱨᱮ ᱠᱷᱟᱛᱟ ᱢᱮᱱᱟᱜᱼᱟ? ᱛᱚ ᱱᱚᱣᱟ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱱᱚᱣᱟ ᱵᱷᱤᱰᱤᱭᱳ ᱨᱮᱵᱚᱱ ᱵᱟᱲᱟᱭᱟ ᱯᱟᱸᱪᱴᱤ ᱚᱱᱠᱟᱱᱟᱜ ᱜᱟᱹᱞᱛᱤ, ᱡᱟᱦᱟᱸ ᱟᱜᱟᱨ ᱟᱵᱚ ᱵᱚᱱ ᱜᱟᱹᱞᱛᱤ ᱠᱮᱫᱟ ᱢᱮᱱᱠᱷᱟᱱ ᱟᱵᱚᱣᱟᱜ ᱠᱷᱟᱛᱟ ᱵᱚᱱᱫ ᱫᱟᱲᱮᱭᱟᱜᱼᱟ᱾ ᱛᱚ ᱫᱮᱞᱟ ᱛᱤᱦᱤᱧᱟᱜ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱡᱚᱛᱚᱣᱟᱜ ᱡᱟᱱᱠᱟᱨᱤ ᱢᱮᱱᱟᱜᱼᱟ ᱛᱤᱦᱤᱧᱟᱜ ᱱᱚᱣᱟ ᱵᱷᱤᱰᱤᱭᱳ ᱨᱮᱜᱮ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱵᱚᱣᱟᱜ ᱡᱟᱦᱟᱸ ᱵᱮᱝᱠ ᱨᱮ ᱠᱷᱟᱛᱟ ᱡᱟᱦᱟᱸ ᱢᱮᱱᱟᱜᱼᱟ, ᱟᱜᱟᱨ ᱚᱱᱟᱨᱮ KYC complete ᱵᱟᱝ ᱛᱟᱦᱮᱱᱟ ᱢᱮᱱᱠᱷᱟᱱ ᱟᱵᱚᱣᱟᱜ ᱠᱷᱟᱛᱟ ᱵᱚᱱᱫ ᱫᱟᱲᱮᱭᱟᱜᱼᱟ᱾ ᱟᱫᱚ ᱱᱤᱛᱚᱜ ᱟᱭᱢᱟ ᱜᱟᱱ ᱦᱚᱲ ᱦᱟᱸᱜ ᱯᱮ ᱢᱮᱱᱟ KYC ᱫᱚ ᱪᱮᱫ ᱠᱟᱱᱟ? KYC ᱫᱚ ᱦᱩᱭᱩᱜ ᱠᱟᱱᱟ, KYC ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱱᱳ your customer, ᱢᱚᱛᱞᱚᱵ ᱵᱮᱝᱠ ᱟᱡᱨᱮᱱ ᱡᱟᱦᱟᱸ ᱠᱟᱥᱴᱚᱢᱟᱨ ᱢᱮᱱᱟᱜ ᱠᱚ ᱩᱱᱠᱩᱭ ᱵᱟᱲᱟᱭ ᱠᱚᱣᱟ᱾ ᱟᱭᱢᱟ ᱜᱟᱱ ᱦᱚᱲ ᱦᱟᱸᱜ ᱠᱚ ᱢᱮᱱᱟ ᱠᱤ ᱡᱤᱥ ᱥᱚᱢᱚᱭ ᱠᱷᱟᱛᱟᱧ ᱠᱷᱩᱞᱟᱹᱣ ᱞᱮᱫᱟ ᱩᱱ ᱥᱚᱢᱚᱭ ᱨᱮ ᱤᱧ ᱫᱚᱧ KYC ᱠᱟᱜᱼᱟ, ᱞᱮᱠᱤᱱ ᱜᱟᱛᱮ ᱠᱚ ᱱᱚᱣᱟ KYC ᱫᱚ ᱵᱟᱝ ᱪᱟᱞᱟᱜᱼᱟ᱾ ᱯᱨᱚᱛᱮᱠ ᱥᱟᱞ ᱟᱵᱚ ᱫᱚ KYC ᱡᱟᱹᱨᱩᱨᱟᱛ ᱢᱮᱱᱟᱜ ᱛᱟᱵᱚᱱᱟ ᱟᱨ KYC ᱦᱩᱭᱩᱜ ᱛᱟᱵᱚᱱᱟ, ᱛᱟᱵ ᱜᱮ ᱟᱵᱚᱣᱟᱜ KYC complete ᱛᱟᱦᱮᱱᱟ ᱟᱨ ᱦᱟᱢᱮᱥᱟ ᱟᱵᱚᱣᱟᱜ ᱠᱷᱟᱛᱟ ᱪᱟᱹᱞᱩ ᱛᱟᱦᱮᱱᱟ᱾ ᱟᱭᱢᱟ ᱜᱟᱱ ᱦᱚᱲ ᱯᱮ ᱢᱮᱱᱟ ᱠᱤ KYC ᱨᱮᱫᱚ ᱪᱮᱫ ᱪᱮᱫ ᱰᱚᱠᱩᱢᱮᱱᱴᱥ ᱡᱚᱢᱟ ᱦᱩᱭᱩᱜᱼᱟ? ᱛᱚ KYC ᱨᱮᱫᱚ ᱟᱵᱚᱣᱟᱜ ᱟᱫᱷᱟᱨ ᱠᱟᱨᱰ, ᱟᱵᱚᱣᱟᱜ ᱯᱮᱱ ᱠᱟᱨᱰ ᱟᱨ ᱢᱤᱫᱴᱮᱡ ᱯᱷᱚᱨᱢ 64 ᱡᱟᱦᱟᱸ ᱢᱤᱫᱴᱮᱡ ᱯᱷᱚᱨᱢ ᱦᱤᱡᱩᱜ ᱠᱟᱱᱟ, ᱚᱱᱟ ᱯᱷᱚᱨᱢ ᱯᱮᱨᱮᱡ ᱠᱟᱛᱮ ᱟᱵᱚ ᱵᱮᱝᱠ ᱨᱮᱵᱚᱱ ᱡᱚᱢᱟᱭᱟ᱾ ᱟᱜᱟᱨ ᱟᱯᱮ ᱵᱟᱯᱮ ᱚᱞ ᱯᱟᱲᱦᱟᱣ ᱠᱟᱱᱟ ᱢᱮᱱᱠᱷᱟᱱ ᱵᱮᱝᱠ ᱨᱮ ᱪᱟᱞᱟᱣ ᱠᱟᱛᱮ ᱥᱤᱨᱯ ᱱᱚᱣᱟ ᱠᱟᱛᱷᱟ ᱢᱮᱛᱟᱣ ᱠᱚᱯᱮ ᱠᱤ ᱤᱧᱟᱹᱜ ᱡᱟᱦᱟᱸ ᱠᱷᱟᱛᱟ ᱢᱮᱱᱟᱜᱼᱟ ᱚᱱᱟᱧ KYC ᱞᱟᱹᱜᱤᱫ᱾ KYC ᱨᱮᱱᱟᱜ ᱯᱷᱚᱨᱢ ᱠᱚ ᱮᱢᱟ ᱯᱮᱭᱟ, ᱡᱟᱦᱟᱸᱭ ᱚᱱᱟ ᱵᱮᱝᱠ ᱨᱮ ᱡᱟᱦᱟᱸᱭ ᱦᱚᱲ ᱢᱮᱱᱟᱜ ᱠᱚᱣᱟ, ᱡᱟᱦᱟᱸᱭ ᱯᱷᱚᱨᱢ ᱠᱚ ᱯᱮᱨᱮᱡ ᱵᱟᱲᱟᱭᱮᱫᱟ ᱱᱮᱛᱟᱨ, ᱩᱱᱠᱩ ᱯᱷᱚᱨᱢ ᱯᱮᱨᱮᱡ ᱦᱚᱪᱚ ᱠᱚᱯᱮ, ᱩᱥᱠᱮ ᱵᱟᱫ ᱚᱱᱟ ᱯᱷᱚᱨᱢ ᱡᱚᱢᱟᱭ ᱛᱟᱵᱚᱱ ᱯᱮ, ᱟᱯᱮᱭᱟᱜ KYC ᱠᱚᱢᱯᱞᱤᱴᱚᱜᱼᱟ᱾ ᱱᱟᱢᱵᱟᱨ 2 ᱨᱮᱫᱚ ᱦᱩᱭᱩᱜ ᱠᱟᱱ ᱛᱟᱵᱚᱱᱟ, ᱟᱨ ᱚᱱᱟ ᱫᱚ ᱦᱩᱭᱩᱜ ᱠᱟᱱᱟ ᱜᱟᱛᱮ ᱠᱚ, ᱟᱭᱢᱟ ᱫᱤᱱ ᱠᱷᱚᱱ ᱵᱟᱝ ᱫᱚ ᱮᱠᱟᱣᱩᱱᱴ ᱨᱮ ᱯᱚᱭᱥᱟ ᱡᱚᱢᱟᱣ ᱠᱟᱱᱟ, ᱵᱟᱝ ᱫᱚ ᱮᱠᱟᱣᱩᱱᱴ ᱨᱮ ᱯᱚᱭᱥᱟ ᱩᱰᱩᱠ ᱟᱠᱟᱱᱟ᱾ ᱢᱮᱱ ᱫᱟᱲᱮᱭᱟᱜᱼᱟ ᱵᱚᱱ ᱵᱮᱝᱠ ᱠᱷᱚᱱ ᱟᱜᱟᱨ ᱞᱮᱱᱫᱮᱱ 1 ᱥᱟᱞ ᱠᱷᱚᱱ ᱦᱚᱸ ᱡᱟᱹᱥᱛᱤ ᱦᱩᱭᱱᱟ, ᱟᱜᱟᱨ ᱵᱟᱵᱚᱱ ᱞᱮᱱᱫᱮᱱ ᱠᱟᱜᱼᱟ, ᱢᱮᱱᱠᱷᱟᱱ ᱫᱚ ᱟᱵᱚᱣᱟᱜ ᱡᱟᱦᱟᱸ ᱠᱷᱟᱛᱟ ᱢᱮᱱᱟᱜᱼᱟ, ᱠᱩᱪ ᱥᱚᱢᱚᱭ ᱠᱮ ᱞᱤᱭᱮ ᱴᱮᱢᱯᱳᱨᱟᱨᱤ, ᱢᱚᱛᱞᱚᱵ ᱤᱱᱮᱠᱴᱤᱵᱷ ᱛᱟᱦᱮᱱ ᱠᱟᱱᱟ, ᱠᱩᱪ ᱥᱚᱢᱚᱭ ᱠᱮ ᱞᱤᱭᱮ ᱟᱵᱚᱣᱟᱜ ᱠᱷᱟᱛᱟ ᱵᱚᱱᱫ ᱫᱟᱲᱮᱭᱟᱜᱼᱟ᱾ ᱛᱚ ᱚᱱᱟᱛᱮ ᱡᱟᱦᱟᱸ ᱛᱤᱱᱟᱹᱜ ᱦᱚᱲ ᱜᱮ ᱟᱜᱟᱨ ᱟᱯᱮ ᱵᱮᱝᱠ ᱨᱮ ᱠᱷᱟᱛᱟ ᱢᱮᱱᱟᱜ ᱛᱟᱯᱮᱭᱟ, ᱟᱜᱟᱨ ᱞᱮᱱᱫᱮᱱ ᱵᱮᱝᱠ ᱠᱷᱚᱱ ᱵᱟᱯᱮ ᱞᱮᱱᱫᱮᱱ ᱫᱟ, ᱯᱚᱭᱥᱟ ᱵᱟᱯᱮ ᱩᱰᱩᱠ ᱫᱟ ᱥᱮ ᱵᱟᱯᱮ ᱣᱤᱰᱨᱚᱞ ᱫᱟ ᱟᱨ ᱵᱟᱯᱮ ᱰᱤᱯᱚᱡᱤᱴ ᱫᱟ, ᱛᱚ ᱱᱚᱝᱠᱟᱱ ᱠᱮᱥ ᱨᱮᱫᱚ ᱟᱯᱮᱭᱟᱜ ᱡᱟᱦᱟᱸ ᱠᱷᱟᱛᱟ ᱢᱮᱱᱟᱜᱼᱟ ᱚᱱᱟ ᱵᱚᱱᱫ ᱫᱟᱲᱮᱭᱟᱜᱼᱟ᱾ ᱟᱨ ᱚᱱᱟ ᱵᱚᱱᱫᱚᱜ ᱠᱷᱟᱱ ᱢᱤᱫᱴᱮᱡ ᱮᱯᱞᱤᱠᱮᱥᱚᱱ ᱚᱞ ᱠᱟᱛᱮ ᱟᱯᱮ ᱫᱚ ᱚᱱᱟ ᱠᱷᱟᱛᱟ ᱫᱩᱵᱟᱨᱟ ᱯᱮ ᱪᱟᱹᱞᱩ ᱫᱟᱲᱮᱭᱟᱜᱼᱟ᱾ ᱠᱟᱹᱭ ᱵᱟᱨ ᱱᱚᱣᱟ ᱦᱚᱸ ᱢᱤᱫᱴᱮᱡ ᱠᱟᱨᱚᱱ ᱦᱩᱭ ᱫᱟᱲᱮᱭᱟᱜ ᱠᱟᱱᱟ ᱠᱤ ᱟᱯᱮᱭᱟᱜ ᱠᱷᱟᱛᱟ ᱨᱮ ᱡᱟᱦᱟᱸ ᱢᱤᱫᱴᱮᱡ ᱢᱚᱛᱞᱚᱵ ᱤᱱᱥᱟᱯᱷᱤᱥᱤᱭᱮᱱᱴ ᱵᱮᱞᱮᱱᱥ ᱛᱟᱦᱮᱱ, ᱢᱚᱛᱞᱚᱵ ᱠᱚᱢ ᱯᱚᱭᱥᱟ ᱛᱟᱦᱮᱱ ᱠᱷᱟᱱ, ᱟᱵᱚ ᱟᱭᱢᱟ ᱜᱟᱱ ᱪᱟᱨᱡᱮᱥ ᱢᱮᱱᱟᱜᱼᱟ, ᱢᱟᱱ ᱞᱮ ᱮᱴᱤᱮᱢ ᱠᱚᱯᱮ ᱦᱟᱛᱟᱣ ᱠᱟᱜᱼᱟ ᱭᱟ ᱯᱷᱤᱝᱜᱟᱨ ᱠᱚᱛᱮ ᱯᱚᱭᱥᱟ ᱯᱮ ᱩᱰᱩᱠ ᱫᱟ, ᱛᱚ 24 ᱴᱟᱠᱟ ᱢᱤᱫ ᱫᱷᱟᱣ ᱯᱷᱤᱝᱜᱟᱨ ᱛᱮ ᱩᱰᱩᱠ ᱨᱮ ᱯᱚᱭᱥᱟ ᱠᱟᱴᱟᱜ ᱠᱟᱱᱟ᱾ ᱟᱞᱟᱜᱽ ᱟᱞᱟᱜᱽ ᱵᱮᱝᱠ ᱨᱮᱱᱟᱜ ᱟᱞᱟᱜᱽ ᱟᱞᱟᱜᱽ ᱟᱯᱞᱤᱠᱮᱵᱚᱞ ᱪᱟᱨᱡᱮᱥ ᱢᱮᱱᱟᱜᱼᱟ᱾ ᱛᱚ ᱚᱱᱟᱛᱮ ᱟᱯᱮᱭᱟᱜ ᱪᱟᱨᱡᱮᱥ ᱠᱟᱴᱟᱣ ᱫᱟᱲᱮᱭᱟᱜᱼᱟ᱾ ᱛᱚ ᱱᱚᱣᱟ ᱫᱷᱮᱭᱟᱱ ᱛᱮ ᱟᱯᱮ ᱫᱚᱦᱚᱭ ᱛᱟᱵᱚᱱ ᱯᱮ ᱠᱤ ᱟᱯᱮᱭᱟᱜ ᱚᱠᱟᱴᱟᱜ ᱵᱮᱝᱠ ᱨᱮᱱᱟᱜ ᱠᱟᱱᱟ ᱟᱨ ᱛᱤᱱᱟᱹᱜ ᱯᱚᱭᱥᱟ ᱮᱠᱟᱣᱩᱱᱴ ᱨᱮ ᱢᱮᱱᱟᱜᱼᱟ᱾ ᱛᱚ ᱠᱟᱵᱷᱤ ᱠᱟᱵᱷᱟᱨ ᱞᱳ ᱵᱮᱞᱮᱱᱥ ᱠᱮ ᱣᱟᱡᱟᱦ ᱛᱮᱦᱚᱸ ᱟᱵᱚᱣᱟᱜ ᱡᱟᱦᱟᱸ ᱮᱠᱟᱣᱩᱱᱴ ᱢᱮᱱᱟᱜᱼᱟ, ᱚᱱᱟ ᱤᱱᱮᱠᱴᱤᱵᱷ ᱦᱩᱭ ᱫᱟᱲᱮᱭᱟᱜᱼᱟ᱾ ᱩᱥᱠᱮ ᱵᱟᱫ ᱱᱟᱢᱵᱟᱨ 3 ᱨᱮ ᱦᱩᱭᱩᱜ ᱠᱟᱱᱟ ᱜᱟᱛᱮ ᱠᱚ, ᱛᱤᱥᱨᱟ ᱱᱟᱢᱵᱟᱨ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱟᱵᱚᱣᱟᱜ ᱠᱷᱟᱛᱟ᱾ ᱠᱟᱵᱷᱤ ᱠᱟᱵᱷᱟᱨ ᱟᱵᱚᱣᱟᱜ ᱠᱷᱟᱛᱟ ᱨᱮ ᱚᱱᱠᱟᱱ ᱡᱟᱹᱥᱛᱤ ᱴᱨᱟᱱᱡᱮᱠᱥᱚᱱ ᱯᱚᱭᱥᱟ ᱦᱩᱭᱩᱜ ᱠᱟᱱᱟ, ᱢᱟᱱ ᱞᱮ ᱛᱮᱦᱮᱧ ᱟᱪᱟᱱᱚᱠ ᱢᱤᱫᱴᱮᱡ ᱤᱱᱥᱟᱱᱟᱜ ᱠᱷᱟᱛᱟ ᱨᱮ, ᱡᱟᱦᱟᱸ ᱫᱚ ᱢᱤᱫᱴᱮᱡ ᱠᱟᱹᱴᱤᱡ ᱠᱷᱟᱛᱟ ᱠᱟᱱ ᱛᱟᱭᱟ, ᱡᱟᱦᱟᱸ ᱫᱚ 1000, 2000, 5000 ᱯᱚᱭᱥᱟ ᱰᱤᱯᱚᱡᱤᱴᱚᱜ ᱠᱟᱱᱟ, ᱞᱮᱠᱤᱱ ᱟᱪᱟᱱᱚᱠ ᱩᱱᱤᱭᱟᱜ ᱮᱠᱟᱣᱩᱱᱴ ᱨᱮ ᱟᱜᱟᱨ 10 ᱞᱟᱠᱷ, 20 ᱞᱟᱠᱷ ᱯᱚᱭᱥᱟ ᱦᱮᱡ ᱮᱱᱟ, ᱢᱮᱱᱠᱷᱟᱱ ᱱᱚᱝᱠᱟᱱ ᱥᱛᱷᱤᱛᱤ ᱨᱮ ᱡᱟᱦᱟᱸ ᱵᱮᱝᱠ ᱨᱮ ᱛᱷᱚᱲᱟ ᱵᱚᱦᱩᱛ ᱥᱟᱠ ᱦᱮᱡ ᱟᱭᱟ ᱟᱨ ᱵᱮᱝᱠ ᱣᱟᱞᱟ ᱡᱟᱦᱟᱸ ᱚᱱᱟ ᱠᱷᱟᱛᱟ ᱢᱮᱱᱟᱜᱼᱟ, ᱠᱩᱪ ᱥᱚᱢᱚᱭ ᱠᱮ ᱞᱤᱭᱮ ᱠᱚ ᱯᱷᱨᱤᱡᱽ ᱫᱟᱲᱮᱭᱟᱜᱼᱟ᱾ ᱯᱷᱨᱤᱡᱽ ᱠᱟᱛᱮ ᱡᱟᱵ ᱚᱱᱟ ᱠᱷᱟᱛᱟ ᱯᱷᱨᱤᱡᱚᱜᱼᱟ, ᱛᱚ ᱡᱟᱦᱟᱸᱭ ᱩᱱᱤ ᱠᱷᱟᱛᱟ ᱨᱮᱱ ᱠᱷᱟᱛᱟ ᱦᱳᱞᱰᱟᱨ ᱠᱟᱱᱟᱭ, ᱩᱱᱤ ᱠᱚ ᱦᱚᱦᱚ ᱫᱟᱲᱮᱭᱟᱭᱟ ᱟᱨ ᱩᱱᱤ ᱦᱚᱦᱚ ᱠᱟᱛᱮ ᱯᱷᱤᱨ ᱛᱮ ᱩᱱᱤ ᱠᱚ ᱠᱩᱞᱤᱭᱮᱭᱟ, ᱱᱚᱣᱟ ᱨᱮᱱᱟᱜ ᱦᱤᱥᱟᱹᱵ ᱮᱢᱚᱜ ᱦᱩᱭᱩᱜ ᱛᱟᱭᱟ ᱠᱤ ᱟᱢᱟᱜ ᱮᱠᱟᱣᱩᱱᱴ ᱨᱮ ᱱᱤᱱᱟᱹᱜ ᱯᱚᱭᱥᱟ ᱚᱠᱟ ᱠᱷᱚᱱ ᱰᱤᱯᱚᱡᱤᱴ ᱮᱱᱟ᱾ ᱦᱟᱞᱟᱸᱠᱤ ᱚᱱᱟ ᱰᱤᱯᱚᱡᱤᱴ ᱠᱮ ᱵᱟᱨᱮ ᱛᱮ ᱚᱱᱟ ᱯᱩᱨᱟᱹ ᱰᱤᱴᱮᱞ ᱮᱢᱚᱜ ᱦᱩᱭᱩᱜ ᱛᱟᱭᱟ, ᱩᱥᱠᱮ ᱵᱟᱫ ᱜᱮ ᱚᱱᱟ ᱡᱟᱦᱟᱸ ᱠᱷᱟᱛᱟ ᱢᱮᱱᱟᱜᱼᱟ ᱟᱱᱯᱷᱨᱤᱡᱽ ᱦᱩᱭ ᱫᱟᱲᱮᱭᱟᱜᱼᱟ᱾ ᱛᱚ ᱱᱚᱣᱟ ᱠᱚ ᱪᱤᱡᱽ ᱠᱟᱱᱟ ᱵᱚᱦᱚᱛ ᱤᱢᱯᱚᱨᱴᱮᱱᱴ ᱪᱤᱡᱽ, ᱫᱷᱮᱭᱟᱱ ᱨᱮ ᱫᱚᱦᱚᱭ ᱛᱟᱵᱚᱱ ᱯᱮ᱾ ᱩᱥᱠᱮ ᱵᱟᱫ ᱦᱩᱭᱩᱜ ᱠᱟᱱᱟ ᱱᱟᱢᱵᱟᱨ 4 ᱨᱮ, ᱟᱨ ᱱᱟᱢᱵᱟᱨ 4 ᱨᱮᱫᱚ ᱦᱩᱭᱩᱜ ᱠᱟᱱᱟ ᱠᱟᱵᱷᱤ ᱠᱟᱵᱷᱟᱨ ᱟᱵᱚᱣᱟᱜ ᱡᱟᱦᱟᱸ ᱜᱟᱞᱟᱛ ᱫᱚᱥᱛᱟᱵᱮᱡᱽ, ᱜᱟᱞᱟᱛ ᱡᱟᱱᱠᱟᱨᱤ, ᱜᱟᱞᱟᱛ ᱰᱚᱠᱩᱢᱮᱱᱴᱥ ᱟᱜᱟᱨ ᱵᱮᱝᱠ ᱵᱚᱱ ᱮᱢᱟᱣᱟᱫᱮᱭᱟ, ᱢᱮᱱᱠᱷᱟᱱ ᱱᱚᱝᱠᱟᱱ ᱠᱮᱥ ᱨᱮᱦᱚᱸ ᱵᱮᱝᱠ ᱡᱟᱦᱟᱸ ᱢᱮᱱᱟᱜᱼᱟ ᱟᱵᱚᱣᱟᱜ ᱠᱷᱟᱛᱟᱭ ᱵᱚᱱᱫ ᱫᱟᱲᱮᱭᱟᱜᱼᱟ᱾ ᱠᱟᱵᱷᱤ ᱠᱟᱵᱷᱟᱨ ᱦᱩᱭᱩᱜ ᱠᱟᱱᱟ ᱠᱤ ᱟᱵᱚᱣᱟᱜ ᱡᱟᱦᱟᱸ ᱢᱟᱱ ᱞᱮᱛᱮ ᱯᱮᱱ ᱠᱟᱨᱰ ᱮᱢ ᱡᱚᱢᱟ ᱠᱮᱫᱟ, ᱟᱫᱷᱟᱨ ᱠᱟᱨᱰ ᱮᱢ ᱡᱚᱢᱟ ᱠᱮᱫᱟ, ᱭᱟ ᱯᱷᱤᱨ ᱟᱢᱟᱜ ᱡᱟᱦᱟᱸ ᱟᱫᱟᱨ ᱰᱚᱠᱩᱢᱮᱱᱴ ᱮᱢ ᱡᱚᱢᱟ ᱠᱮᱫᱟ, ᱡᱟᱦᱟᱸ ᱨᱮ ᱟᱢᱟᱜ ᱮᱰᱨᱮᱥ ᱯᱟᱛᱟ ᱜᱟᱞᱟᱛ ᱜᱮᱭᱟ, ᱭᱟ ᱛᱚ ᱵᱮᱝᱠ ᱱᱚᱝᱠᱟ ᱥᱚᱱᱫᱤᱜᱽᱫᱷ ᱮ ᱵᱩᱡᱷᱟᱹᱣ ᱫᱟ ᱠᱤ ᱦᱳ ᱥᱟᱠᱛᱟ ᱦᱟᱭ ᱱᱩᱭ ᱫᱚ ᱢᱤᱫᱴᱮᱱ ᱯᱷᱟᱨᱡᱤ ᱣᱟᱞᱟ ᱦᱚᱲ ᱠᱟᱱᱟᱭ, ᱛᱚ ᱚᱱᱠᱟᱱ ᱠᱮᱥ ᱨᱮ ᱟᱢᱟᱜ ᱡᱟᱦᱟᱸ ᱮᱠᱟᱣᱩᱱᱴ ᱢᱮᱱᱟᱜᱼᱟ, ᱚᱱᱟ ᱮᱠᱟᱣᱩᱱᱴ ᱵᱚᱱᱫ ᱫᱟᱲᱮᱭᱟᱜᱼᱟ᱾ ᱟᱨ ᱚᱱᱟ ᱮᱠᱟᱣᱩᱱᱴ ᱵᱚᱱᱫ ᱮᱱᱟ ᱢᱮᱱᱠᱷᱟᱱ ᱫᱩᱵᱟᱨᱟ ᱯᱷᱤᱨ ᱛᱮ ᱟᱢᱟᱜ ᱨᱤ ᱠᱮᱣᱟᱭᱥᱤ ᱦᱩᱭᱩᱜ ᱛᱟᱢᱟ, ᱯᱷᱤᱨ ᱛᱮ ᱟᱢ ᱰᱚᱠᱩᱢᱮᱱᱴ ᱮᱢᱚᱜ ᱦᱩᱭᱩᱜ ᱛᱟᱢᱟ, ᱡᱟᱦᱟᱸ ᱫᱚ ᱞᱤᱜᱟᱞ ᱰᱚᱠᱩᱢᱮᱱᱴᱥ, ᱡᱟᱦᱟᱸ ᱫᱚ ᱡᱷᱟᱲᱠᱷᱚᱸᱰ ᱥᱚᱨᱠᱟᱨ ᱟᱨ ᱵᱷᱟᱨᱚᱛ ᱥᱚᱨᱠᱟᱨ ᱵᱟᱱᱟ ᱦᱚᱲ ᱟᱯᱨᱩᱵᱷᱟᱞ ᱠᱤᱱ ᱮᱢ ᱪᱩᱠᱟᱹᱣ ᱟᱠᱟᱫ᱾ ᱚᱱᱠᱟᱱᱟᱜ ᱮᱠᱟᱣᱩᱱᱴ ᱡᱚᱢᱟ ᱛᱟᱭᱚᱢ ᱟᱢᱟᱜ ᱡᱟᱦᱟᱸ ᱠᱷᱟᱛᱟ ᱢᱮᱱᱟᱜᱼᱟ, ᱯᱷᱤᱨ ᱛᱮ ᱨᱤ ᱮᱠᱴᱤᱵᱷ ᱦᱩᱭᱩᱜ ᱛᱟᱢᱟ᱾ ᱛᱚ ᱱᱚᱣᱟ ᱫᱚ ᱦᱩᱭᱱᱟ ᱪੌᱛᱷᱟ ᱱᱚᱢᱵᱚᱨ ᱨᱮᱱᱟᱜ ᱥᱚᱢᱚᱥᱭᱟ᱾ ᱩᱥᱠᱮ ᱵᱟᱫ ᱯᱟᱸᱪᱣᱟ ᱱᱚᱢᱵᱚᱨ ᱨᱮ ᱡᱟᱦᱟᱸ ᱦᱩᱭᱩᱜ ᱠᱟᱱᱟ, ᱠᱟᱵᱷᱤ ᱠᱟᱵᱷᱟᱨ ᱡᱟᱦᱟᱸᱭ ᱤᱱᱥᱟᱱ, ᱡᱟᱦᱟᱸ ᱫᱚ ᱟᱵᱚ ᱵᱷᱟᱨᱚᱛ ᱫᱮᱥ ᱨᱮᱱ ᱠᱟᱱᱟᱭ ᱥᱮ ᱵᱚᱱ ᱢᱮᱱ ᱫᱟᱲᱮᱭᱟᱜᱼᱟ ᱟᱵᱚᱣᱟᱜ ᱡᱷᱟᱲᱠᱷᱚᱸᱰ ᱨᱮᱱ ᱠᱟᱱᱟᱭ, ᱩᱱᱤ ᱪᱮᱛᱟᱱ ᱨᱮ ᱡᱟᱦᱟᱸ ᱞᱮᱠᱟᱱᱟᱜ ᱞᱤᱜᱟᱞ ᱮᱠᱥᱚᱱ ᱢᱮᱱᱟᱜᱼᱟ, ᱯᱩᱞᱤᱥ ᱡᱟᱦᱟᱸ ᱞᱮᱠᱟ ᱩᱱᱤ ᱠᱚ ᱛᱟᱞᱟᱥ ᱨᱮ ᱢᱮᱱᱟᱭᱟ, ᱭᱟ ᱠᱟᱵᱷᱤ ᱠᱟᱵᱷᱟᱨ ᱠᱳᱨᱴ ᱟᱫᱮᱥ ᱮᱢᱟᱭ ᱠᱤ ᱱᱩᱭ ᱦᱚᱲᱟᱜ ᱮᱠᱟᱣᱩᱱᱴ ᱯᱷᱨᱤᱡᱚᱜ ᱪᱟᱹᱦᱤ ᱥᱮ ᱱᱩᱭ ᱦᱚᱲᱟᱜ ᱮᱠᱟᱣᱩᱱᱴ ᱵᱚᱱᱫᱚᱜ ᱪᱟᱹᱦᱤ᱾ ᱛᱚ ᱜᱟᱛᱮ ᱠᱚ, ᱩᱱ ᱥᱚᱢᱚᱭ ᱨᱮ ᱡᱟᱦᱟᱸ ᱩᱱᱤᱭᱟᱜ ᱡᱟᱦᱟᱸᱭ ᱠᱷᱟᱛᱟ ᱦᱳᱞᱰᱟᱨ ᱠᱟᱱᱟᱭ, ᱩᱱᱤᱭᱟᱜ ᱠᱷᱟᱛᱟ ᱵᱚᱱᱫ ᱫᱟᱲᱮᱭᱟᱜᱼᱟ᱾ ᱢᱮᱱ ᱫᱟᱲᱮᱭᱟᱜᱼᱟ ᱵᱚᱱ ᱡᱟᱦᱟᱸ ᱯᱩᱞᱤᱥ ᱯᱨᱚᱥᱟᱥᱚᱱ ᱭᱟ ᱠᱳᱨᱴ ᱟᱫᱮᱥ ᱛᱮ ᱡᱟᱦᱟᱸᱭ ᱦᱚᱲᱟᱜ ᱜᱮ ᱠᱷᱟᱛᱟ ᱵᱚᱱᱫ ᱫᱟᱲᱮᱭᱟᱜᱼᱟ᱾ ᱛᱚ ᱱᱚᱣᱟ ᱫᱚ ᱦᱩᱭᱩᱜ ᱠᱟᱱ ᱛᱟᱵᱚᱱᱟ ᱯᱟᱸᱪᱣᱟ ᱠᱟᱨᱚᱱ᱾ ᱛᱚ ᱱᱚᱜᱼᱚᱭ ᱱᱚᱣᱟ ᱠᱚ ᱜᱟᱹᱞᱛᱤ ᱛᱤᱥ ᱦᱚᱸ ᱟᱞᱚᱯᱮ ᱜᱟᱹᱞᱛᱤᱭᱟ, ᱟᱨ ᱵᱟᱝᱠᱷᱟᱱ ᱟᱯᱮᱭᱟᱜ ᱠᱷᱟᱛᱟ ᱟᱹᱰᱤ ᱡᱟᱹᱥᱛᱤ ᱢᱚᱛᱞᱚᱵ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱜᱟᱛᱮ ᱠᱚ, ᱠᱟᱵᱷᱤ ᱠᱟᱵᱷᱟᱨ ᱱᱚᱝᱠᱟ ᱦᱩᱭᱩᱜ ᱛᱟᱦᱮᱱᱟ ᱠᱤ ᱡᱟᱦᱟᱸᱭ ᱟᱹᱰᱤ ᱜᱮ ᱡᱟᱹᱥᱛᱤ ᱥᱟᱥᱯᱮᱠᱴ ᱠᱚ ᱛᱟᱦᱮᱱ ᱠᱟᱱᱟ, ᱯᱩᱞᱤᱥ ᱩᱱᱠᱩᱣᱟᱜ ᱛᱟᱞᱟᱥ ᱨᱮᱠᱚ ᱛᱟᱦᱮᱱ ᱠᱟᱱᱟ, ᱯᱩᱞᱤᱥ ᱩᱱᱠᱩ ᱠᱚ ᱥᱮᱸᱫᱽᱨᱟᱭᱮᱫ ᱠᱚᱣᱟ, ᱞᱮᱠᱤᱱ ᱯᱩᱞᱤᱥᱟᱜ ᱥᱟᱠ ᱢᱮᱱᱟᱜᱼᱟ ᱠᱤ ᱱᱩᱭ ᱡᱟᱦᱟᱸᱭ ᱦᱚᱲ ᱢᱮᱱᱟᱭᱟ, ᱟᱜᱟᱨ ᱱᱚᱰᱮ ᱠᱷᱚᱱ ᱮᱴᱟᱜ ᱥᱮᱫ ᱪᱟᱞᱟᱜ ᱠᱟᱱᱟ, ᱡᱟᱦᱟᱸ ᱨᱮᱜᱮ ᱪᱟᱞᱟᱜ ᱠᱟᱱᱟᱭ, ᱢᱮᱱᱠᱷᱟᱱ ᱩᱱᱤ ᱯᱚᱭᱥᱟ ᱚᱠᱟ ᱠᱷᱚᱱᱮ ᱩᱰᱩᱠᱟ, ᱚᱱᱟ ᱠᱷᱟᱹᱛᱤᱨ ᱛᱮᱜᱮ ᱩᱱᱤᱭᱟᱜ ᱯᱩᱨᱟᱹ ᱠᱮ ᱯᱩᱨᱟᱹ ᱡᱟᱦᱟᱸ ᱛᱤᱱᱟᱹᱜ ᱜᱮ ᱩᱱᱤᱭᱟᱜ ᱧᱩᱛᱩᱢ ᱛᱮ ᱮᱠᱟᱣᱩᱱᱴ ᱛᱟᱦᱮᱱ ᱠᱟᱱᱟ, ᱯᱩᱨᱟᱹ ᱠᱮ ᱯᱩᱨᱟᱹ ᱮᱠᱟᱣᱩᱱᱴ ᱜᱮ ᱥᱤᱡᱽ ᱩᱛᱟᱹᱨᱚᱜ ᱠᱟᱱᱟ᱾ ᱟᱨ ᱮᱠᱟᱣᱩᱱᱴ ᱥᱤᱡᱽ ᱢᱚᱛᱞᱚᱵ ᱯᱚᱭᱥᱟ ᱵᱟᱢ ᱩᱰᱩᱠ ᱫᱟᱲᱮᱭᱟᱜᱼᱟ, ᱯᱚᱭᱥᱟ ᱵᱟᱢ ᱡᱚᱢᱟ ᱫᱟᱲᱮᱭᱟᱜᱼᱟ, ᱪᱮᱫ ᱞᱮᱠᱟᱱᱟᱜ ᱰᱮᱵᱤᱴ ᱠᱨᱮᱰᱤᱴ ᱵᱤᱞᱠᱩᱞ ᱜᱮ ᱴᱨᱟᱱᱡᱮᱠᱥᱚᱱ ᱜᱮ ᱢᱚᱛᱞᱚᱵ ᱠᱚᱢᱯᱞᱤᱴᱞᱤ ᱠᱞᱳᱡᱽ ᱛᱟᱦᱮᱱᱟ᱾ ᱛᱚ ᱱᱚᱜᱼᱚᱭ ᱱᱚᱣᱟ ᱠᱮᱥ ᱨᱮᱜᱮ ᱱᱚᱝᱠᱟ ᱪᱤᱡᱽ ᱦᱩᱭᱩᱜ ᱠᱟᱱᱟ᱾ ᱛᱚ ᱱᱤᱛᱚᱜ ᱫᱚ ᱟᱨ ᱢᱤᱫᱴᱮᱡ ᱤᱢᱯᱚᱨᱴᱮᱱᱴ ᱡᱟᱱᱠᱟᱨᱤ ᱵᱚᱱ ᱵᱟᱲᱟᱭᱟ ᱠᱤ ᱱᱚᱢᱱᱤ ᱪᱮᱫᱟᱜ ᱡᱟᱹᱨᱩᱨᱤ ᱜᱮᱭᱟ᱾ ᱵᱮᱝᱠ ᱠᱚ ᱟᱨ ᱢᱤᱫᱴᱮᱡ ᱵᱳᱱᱟᱥ ᱯᱚᱭᱮᱱᱴ ᱟᱨ ᱢᱤᱫᱴᱮᱡ ᱟᱹᱰᱤ ᱢᱟᱨᱟᱝ ᱡᱟᱱᱠᱟᱨᱤ ᱢᱮᱱᱟᱜᱼᱟ, ᱡᱟᱦᱟᱸ ᱫᱚ ᱱᱚᱢᱱᱤ, ᱵᱮᱝᱠ ᱨᱮ ᱱᱚᱢᱱᱤ ᱛᱟᱦᱮᱱ ᱪᱮᱫᱟᱜ ᱡᱟᱹᱨᱩᱨᱤ ᱜᱮᱭᱟ᱾ ᱜᱟᱛᱮ ᱠᱚ, ᱟᱜᱟᱨ ᱡᱟᱦᱟᱸᱭ ᱤᱱᱥᱟᱱ ᱠᱷᱟᱛᱟ ᱦᱳᱞᱰᱟᱨ ᱠᱟᱱᱟᱭ ᱟᱨ ᱩᱱᱤᱭᱟᱜ ᱮᱠᱟᱣᱩᱱᱴ ᱨᱮ ᱯᱚᱭᱥᱟ ᱢᱮᱱᱟᱜᱼᱟ, ᱤᱱ ᱠᱮᱥ ᱟᱜᱟᱨ ᱩᱱᱤ ᱡᱟᱦᱟᱸ ᱞᱮᱠᱟᱛᱮ ᱡᱤᱣᱤ ᱪᱟᱞᱟᱣᱮᱱ ᱛᱟᱭᱟ, ᱡᱟᱦᱟᱸ ᱞᱮᱠᱟᱛᱮ ᱜᱚᱡ ᱮᱱᱟᱭ, ᱢᱮᱱᱠᱷᱟᱱ ᱩᱱᱤ ᱨᱮᱱ ᱡᱟᱦᱟᱸ ᱯᱚᱨᱤᱵᱟᱨ ᱣᱟᱞᱟ ᱢᱮᱱᱟᱜ ᱠᱚᱣᱟ, ᱩᱱᱠᱩ ᱯᱚᱭᱥᱟ ᱵᱟᱠᱚ ᱩᱰᱩᱠ ᱫᱟᱲᱮᱭᱟᱜᱼᱟ ᱡᱟᱵ ᱛᱟᱠ ᱩᱱᱠᱩ ᱨᱮᱱ ᱱᱚᱢᱱᱤᱭᱟᱜ ᱧᱩᱛᱩᱢ ᱵᱟᱹᱱᱩᱜᱼᱟ ᱟᱜᱟᱨ ᱩᱱᱤᱭᱟᱜ ᱠᱷᱟᱛᱟ ᱨᱮ, ᱛᱟᱵ ᱛᱟᱠ ᱚᱠᱚᱭ ᱦᱚᱸ ᱯᱚᱭᱥᱟ ᱵᱟᱠᱚ ᱩᱰᱩᱠ ᱫᱟᱲᱮᱭᱟᱜᱼᱟ᱾ ᱜᱟᱛᱮ ᱠᱚ, ᱱᱚᱝᱠᱟ ᱜᱮ ᱢᱤᱫᱴᱮᱡ ᱠᱮᱥ ᱵᱚᱱ ᱧᱮᱞ ᱞᱮᱫᱟ ᱩᱲᱤᱥᱥᱟ ᱨᱮᱱᱟᱜ, ᱡᱟᱦᱟᱸ ᱫᱚ ᱩᱲᱤᱥᱥᱟ ᱨᱮ ᱢᱤᱫᱴᱮᱡ ᱢᱩᱱᱰᱟ, ᱡᱟᱦᱟᱸ ᱧᱩᱛᱩᱢ ᱫᱚᱧ ᱦᱤᱲᱤᱧᱮᱫ ᱛᱟᱭᱟ, ᱩᱱᱤ ᱨᱮᱱ ᱡᱟᱦᱟᱸ ᱵᱮᱦᱮᱱ ᱮ ᱛᱟᱦᱮᱸ ᱞᱮᱱᱟ, ᱩᱱᱤ ᱢᱮᱨᱚᱢ ᱟᱹᱠᱷᱨᱤᱧ ᱠᱟᱛᱮ ᱵᱮᱝᱠ ᱨᱮ ᱯᱚᱭᱥᱟ ᱡᱚᱢᱟᱣ ᱟᱠᱟᱫ ᱛᱟᱦᱮᱱᱟ, ᱟᱨ ᱩᱱᱤ ᱨᱮᱱ ᱡᱟᱦᱟᱸ ᱫᱟᱫᱟᱭ ᱛᱟᱦᱮᱸ ᱞᱮᱱᱟ, ᱩᱱᱤ ᱚᱱᱟ ᱯᱚᱭᱥᱟ ᱩᱰᱩᱠᱮ ᱢᱮᱱᱮᱫ ᱛᱟᱦᱮᱱᱟ, ᱞᱮᱠᱤᱱ ᱯᱨᱩᱯᱷ ᱠᱚ ᱠᱷᱚᱡᱚᱜ ᱠᱟᱱ ᱛᱟᱦᱮᱱᱟ, ᱢᱤᱫᱴᱮᱡ ᱰᱮᱛᱷ ᱥᱟᱨᱴᱤᱯᱷᱤᱠᱮᱴ ᱠᱚ ᱠᱚᱭ ᱠᱟᱱ ᱛᱟᱦᱮᱱᱟ ᱠᱤ ᱩᱱᱤᱭᱟᱜ ᱰᱮᱛᱷ ᱥᱟᱨᱴᱤᱯᱷᱤᱠᱮᱴ ᱮᱢ ᱟᱹᱜᱩᱭᱟ, ᱛᱟᱵ ᱜᱮ ᱟᱞᱮ ᱯᱚᱭᱥᱟ ᱞᱮ ᱮᱢᱟᱢᱟ, ᱥᱮ ᱟᱭᱢᱟ ᱜᱟᱱ ᱯᱨᱩᱯᱷ ᱨᱮᱱᱟᱜ ᱡᱚᱨᱩᱨᱚᱛ ᱩᱱᱤ ᱠᱚ ᱠᱚᱭ ᱠᱟᱱ ᱛᱟᱦᱮᱱᱟ᱾ ᱛᱚ ᱱᱚᱝᱠᱟ ᱜᱮ ᱟᱵᱚ ᱟᱜᱟᱨ ᱵᱮᱝᱠ ᱮᱠᱟᱣᱩᱱᱴ ᱠᱷᱚᱱ ᱯᱚᱭᱥᱟ ᱩᱰᱩᱠ ᱵᱚᱱ ᱢᱮᱱ ᱮᱫᱟ, ᱢᱮᱱᱠᱷᱟᱱ ᱡᱟᱦᱟᱸᱭ ᱤᱱᱥᱟᱱᱟᱜ ᱩᱱᱤ ᱱᱤᱛᱚᱜ ᱵᱟᱹᱱᱩᱭᱟ, ᱟᱜᱟᱨ ᱱᱚᱢᱱᱤ ᱨᱮ ᱵᱟᱹᱱᱩᱜ ᱵᱚᱱᱟ, ᱢᱮᱱᱠᱷᱟᱱ ᱯᱷᱤᱨ ᱵᱷᱤ ᱯᱚᱭᱥᱟ ᱟᱵᱚ ᱵᱟᱵᱚᱱ ᱩᱰᱩᱠ ᱫᱟᱲᱮᱭᱟᱜᱼᱟ᱾ ᱞᱮᱠᱤᱱ ᱟᱜᱟᱨ ᱱᱚᱢᱱᱤ ᱨᱮ ᱡᱟᱦᱟᱸᱭ ᱦᱚᱲ ᱢᱮᱱᱟᱭᱟ, ᱡᱟᱦᱟᱸᱭᱟᱜ ᱧᱩᱛᱩᱢ ᱢᱮᱱᱟᱜᱼᱟ, ᱟᱨ ᱩᱱᱤ ᱟᱜᱟᱨ ᱡᱟᱦᱟᱸᱭ ᱤᱱᱥᱟᱱ ᱠᱷᱟᱛᱟ ᱦᱳᱞᱰᱟᱨ ᱠᱟᱱᱟᱭ, ᱩᱱᱤ ᱟᱜᱟᱨ ᱮ ᱜᱚᱡ ᱮᱱᱟ ᱢᱮᱱᱠᱷᱟᱱ, ᱛᱚ ᱡᱟᱦᱟᱸᱭ ᱱᱚᱢᱤᱱᱤ ᱨᱮ ᱢᱮᱱᱟᱭ, ᱩᱱᱤ ᱚᱱᱟ ᱯᱟᱭᱥᱟᱭ ᱩᱰᱩᱠ ᱫᱟᱲᱮᱭᱟᱜᱼᱟ ᱟᱨ ᱡᱚᱛᱚ ᱠᱮ ᱡᱚᱛᱚ ᱡᱟᱦᱟᱸ ᱛᱤᱱᱟᱹᱜ ᱮᱠᱟᱣᱩᱱᱴ ᱨᱮ ᱯᱟᱭᱥᱟ ᱢᱮᱱᱟᱜᱼᱟ, ᱩᱱᱤ ᱱᱚᱢᱤᱱᱤᱭᱮ ᱧᱟᱢ ᱫᱟᱲᱮᱭᱟᱜᱼᱟ᱾ ᱱᱚᱣᱟ ᱠᱷᱟᱹᱛᱤᱨ ᱛᱮ ᱱᱚᱢᱤᱱᱤ ᱮᱰ ᱫᱚ ᱵᱚᱦᱚᱛ ᱡᱟᱫᱟ ᱡᱟᱹᱨᱩᱨᱤ ᱜᱮᱭᱟ᱾ ᱟᱜᱟᱨ ᱛᱤᱦᱤᱧ ᱦᱟᱹᱵᱤᱡ ᱛᱮ ᱟᱯᱮᱭᱟᱜ ᱵᱮᱝᱠ ᱮᱠᱟᱣᱩᱱᱴ ᱨᱮ ᱟᱜᱟᱨ ᱡᱟᱦᱟᱸᱭ ᱱᱚᱢᱤᱱᱤ ᱵᱟᱯᱮ ᱮᱰ ᱟᱠᱟᱫ ᱠᱚᱣᱟ, ᱢᱮᱱᱠᱷᱟᱱ ᱵᱮᱝᱠ ᱱᱤᱛ ᱜᱮ ᱪᱟᱞᱟᱜ ᱛᱟᱵᱚᱱ ᱯᱮ ᱟᱨ ᱡᱚᱞᱫᱤ ᱠᱷᱚᱱ ᱡᱚᱞᱫᱤ ᱱᱚᱢᱤᱱᱤ ᱡᱟᱦᱟᱸ ᱢᱮᱱᱟᱜ ᱠᱚᱣᱟ, ᱩᱱᱠᱩ ᱮᱰ ᱠᱚᱯᱮ, ᱛᱟᱠᱤ ᱤᱱ ᱯᱷᱤᱭᱩᱪᱟᱨ ᱟᱵᱚ ᱚᱠᱚᱭ ᱦᱚᱸ ᱵᱟᱵᱚᱱ ᱵᱟᱲᱟᱭᱟ ᱠᱤ ᱯᱷᱤᱭᱩᱪᱟᱨ ᱨᱮ ᱪᱮᱫ ᱦᱩᱭᱩᱜᱼᱟ, ᱚᱠᱚᱭ ᱥᱟᱶᱛᱮ ᱪᱮᱫ ᱦᱩᱭᱩᱜᱼᱟ ᱟᱨ ᱚᱠᱚᱭᱟᱜ ᱞᱟᱭᱤᱯᱷ ᱛᱤᱱᱟᱹᱜ ᱫᱤᱱ ᱨᱮᱭᱟᱜ ᱢᱮᱱᱟᱜᱼᱟ᱾ ᱚᱱᱟᱛᱮ ᱵᱚᱦᱚᱛ ᱡᱟᱹᱥᱛᱤ ᱱᱚᱣᱟ ᱡᱟᱫᱟ ᱡᱟᱹᱨᱩᱨᱤ ᱢᱮᱱᱟᱜᱼᱟ ᱠᱤ ᱩᱱᱤᱭᱟᱜ ᱱᱚᱢᱤᱱᱤ ᱮᱰ ᱵᱚᱦᱚᱛ ᱡᱟᱫᱟ ᱡᱟᱹᱨᱩᱨᱤ ᱜᱮᱭᱟ, ᱛᱟᱠᱤ ᱢᱮᱱᱟᱠᱚ ᱠᱤ ᱯᱟᱭᱥᱟ ᱫᱚ ᱚᱱᱠᱟᱱᱟᱜ ᱪᱤᱡᱽ ᱠᱟᱱᱟ ᱡᱟᱦᱟᱸ ᱫᱚ ᱦᱟᱨ ᱪᱤᱡᱽ ᱫᱚ ᱵᱟᱭ ᱯᱩᱨᱟᱹ ᱫᱟᱲᱮᱭᱟᱜᱼᱟ, ᱞᱮᱠᱤᱱ ᱠᱟᱵᱷᱤ ᱠᱟᱵᱷᱟᱨ ᱱᱚᱝᱠᱟᱱᱟᱜ ᱥᱤᱪᱩᱭᱮᱥᱚᱱ ᱠᱨᱤᱭᱮᱴᱚᱜ ᱛᱟᱦᱮᱱᱟ ᱡᱟᱦᱟᱸ ᱨᱮ ᱦᱚᱲ ᱫᱚᱭ ᱦᱮᱞᱯ ᱫᱟᱲᱮᱭᱟᱠᱚᱣᱟ᱾ ᱛᱚ ᱚᱱᱟᱛᱮ ᱟᱯᱮ ᱠᱳᱥᱤᱥ ᱛᱟᱵᱚᱱ ᱯᱮ ᱠᱤ ᱡᱟᱦᱟᱸ ᱱᱚᱢᱤᱱᱤ ᱡᱟᱹᱨᱩᱲ ᱯᱮ ᱮᱰ ᱠᱚᱣᱟ᱾ ᱞᱮᱠᱤᱱ ᱢᱤᱫᱴᱮᱡ ᱠᱟᱛᱷᱟᱧ ᱞᱟᱹᱭ ᱵᱚᱱᱟ ᱠᱤ ᱡᱟᱦᱟᱸ ᱟᱵᱚᱣᱟᱜ ᱠᱷᱟᱛᱟ ᱯᱷᱨᱤᱡᱽ, ᱰᱚᱨᱢᱮᱱᱴ ᱟᱨ ᱢᱤᱫᱴᱮᱡ ᱵᱚᱱᱫ ᱠᱷᱟᱛᱟ, ᱱᱚᱣᱟ ᱫᱚ ᱯᱮᱭᱟ ᱟᱞᱟᱜᱽ ᱟᱞᱟᱜᱽ ᱪᱤᱡᱽ ᱠᱟᱱᱟ᱾ ᱠᱟᱵᱷᱤ ᱠᱚᱱᱯᱷᱤᱭᱩᱡᱚᱱ ᱨᱮ ᱟᱞᱚᱯᱮ ᱛᱟᱦᱮᱱ ᱛᱟᱵᱚᱱᱟ᱾ ᱡᱟᱦᱟᱸᱭ ᱦᱚᱲᱟᱜ ᱠᱷᱟᱛᱟ ᱟᱜᱟᱨ ᱰᱚᱨᱢᱮᱱᱴ ᱮᱠᱟᱣᱩᱱᱴ ᱵᱮᱱᱟᱣ ᱪᱩᱠᱟᱹᱣ ᱠᱟᱱᱟ ᱢᱮᱱᱠᱷᱟᱱ, ᱛᱚ ᱚᱱᱟ ᱫᱚ ᱥᱤᱨᱤᱯ ᱚᱨ ᱥᱤᱨᱤᱯ ᱱᱚᱣᱟ ᱠᱷᱟᱹᱛᱤᱨ ᱛᱮ ᱪᱟᱞᱟᱣ ᱠᱟᱱᱟ, ᱪᱮᱫᱟᱜ ᱥᱮ ᱩᱱᱤᱭᱟᱜ ᱠᱷᱟᱛᱟ ᱨᱮ ᱯᱟᱭᱥᱟ ᱵᱤᱞᱠᱩᱞ ᱜᱮ ᱵᱟᱹᱱᱩᱜᱼᱟ᱾ ᱟᱭᱢᱟ ᱜᱟᱱ ᱡᱟᱦᱟᱸ ᱩᱱᱤ ᱵᱮᱝᱠ ᱨᱮᱱᱟᱜ ᱥᱩᱵᱤᱫᱷᱟ ᱦᱟᱛᱟᱣ ᱪᱩᱠᱟᱹᱣ ᱠᱟᱜᱼᱟ ᱟᱨ ᱵᱮᱝᱠ ᱨᱮ ᱯᱟᱭᱥᱟ ᱵᱟᱹᱱᱩᱜ ᱛᱟᱭᱟ, ᱚᱱᱟᱨᱮ ᱢᱟᱭᱱᱟᱥ ᱨᱮ ᱪᱟᱞᱟᱜ ᱠᱟᱱᱟ, ᱛᱟᱵ ᱜᱮ ᱵᱮᱱᱟᱜ ᱠᱟᱱᱟ ᱰᱚᱨᱢᱮᱱᱴ ᱮᱠᱟᱣᱩᱱᱴ᱾ ᱟᱨ ᱢᱤᱫᱴᱮᱡ ᱦᱩᱭᱩᱜ ᱠᱟᱱᱟ ᱯᱷᱨᱤᱡᱽ᱾ ᱯᱷᱨᱤᱡᱽ ᱢᱚᱛᱞᱚᱵ ᱟᱢᱟᱜ ᱮᱠᱟᱣᱩᱱᱴ ᱨᱮ ᱤᱱᱟᱹᱜ ᱡᱟᱹᱥᱛᱤ ᱯᱟᱭᱥᱟ ᱦᱮᱡ ᱮᱱᱟ ᱠᱤ ᱵᱮᱝᱠ ᱥᱮ ᱜᱚᱨᱢᱮᱱᱴ ᱟᱢ ᱯᱟᱨ ᱨᱮ ᱛᱷᱚᱲᱟ ᱵᱚᱦᱩᱛ ᱥᱚᱱᱫᱮᱦ ᱵᱩᱡᱷᱟᱹᱣ ᱠᱟᱜᱼᱟ, ᱥᱟᱠᱮ ᱵᱩᱡᱷᱟᱹᱣ ᱠᱟᱜᱼᱟ, ᱡᱟᱦᱟᱸ ᱣᱟᱡᱟ ᱛᱮ ᱟᱢᱟᱜ ᱡᱟᱦᱟᱸ ᱵᱮᱝᱠ ᱢᱮᱱᱟᱜᱼᱟ, ᱮᱠᱟᱣᱩᱱᱴ ᱢᱮᱱᱟᱜᱼᱟ, ᱚᱱᱟᱭ ᱯᱷᱨᱤᱡᱽ ᱠᱟᱜᱼᱟ᱾ ᱩᱥᱠᱮ ᱵᱟᱫ ᱦᱩᱭᱩᱜ ᱠᱟᱱᱟ ᱢᱤᱫᱴᱮᱡ ᱤᱱᱮᱠᱴᱤᱵᱷ᱾ ᱤᱱᱮᱠᱴᱤᱵᱷ ᱢᱚᱛᱞᱚᱵ ᱫᱚ ᱚᱱᱠᱟᱱᱟᱜ ᱮᱠᱟᱣᱩᱱᱴ ᱡᱟᱦᱟᱸ ᱮᱠᱟᱣᱩᱱᱴ ᱫᱚ ᱱᱤᱛᱚᱜ ᱴᱮᱢᱯᱳᱨᱟᱨᱤ ᱠᱞᱳᱡᱽ ᱜᱮᱭᱟ᱾ ᱞᱮᱠᱤᱱ ᱱᱚᱝᱠᱟ ᱫᱚ ᱵᱟᱹᱱᱩᱜᱼᱟ ᱠᱤ ᱱᱚᱣᱟ ᱠᱚ ᱯᱮᱭᱟ ᱮᱠᱟᱣᱩᱱᱴ, ᱰᱚᱨᱢᱮᱱᱴ ᱮᱠᱟᱣᱩᱱᱴ, ᱯᱷᱨᱤᱡᱽ ᱮᱠᱟᱣᱩᱱᱴ ᱟᱨ ᱟᱵᱚᱣᱟᱜ ᱤᱱᱮᱠᱴᱤᱵᱷ ᱮᱠᱟᱣᱩᱱᱴ ᱵᱟᱵᱚᱱ ᱪᱟᱹᱞᱩ ᱫᱟᱲᱮᱭᱟᱜᱼᱟ᱾ ᱵᱤᱞᱠᱩᱞ ᱵᱚᱱ ᱪᱟᱹᱞᱩ ᱫᱟᱲᱮᱭᱟᱜ ᱜᱮᱭᱟ᱾ ᱱᱚᱣᱟ ᱮᱠᱟᱣᱩᱱᱴ ᱵᱤᱞᱠᱩᱞ ᱵᱚᱱ ᱪᱟᱹᱞᱩ ᱫᱟᱲᱮᱭᱟᱜ ᱜᱮᱭᱟ ᱟᱨ ᱚᱱᱟ ᱦᱚᱸ ᱫᱩᱵᱟᱨᱟ ᱟᱵᱚ ᱢᱤᱫᱴᱮᱡ ᱯᱷᱚᱨᱢ ᱯᱷᱤᱞᱟᱯ ᱠᱟᱛᱮ, ᱯᱷᱚᱨᱢ 60 ᱟᱨ ᱨᱤ KYC ᱠᱟᱛᱮ ᱟᱵᱚᱣᱟᱜ ᱡᱟᱦᱟᱸ ᱠᱷᱟᱛᱟ ᱢᱮᱱᱟᱜᱼᱟ ᱫᱩᱵᱟᱨᱟ ᱛᱮ ᱯᱷᱤᱨ ᱛᱮᱵᱚᱱ ᱪᱟᱹᱞᱩ ᱨᱩᱣᱟᱹᱲ ᱫᱟᱲᱮᱭᱟᱜᱼᱟ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ ᱟᱨ ᱤᱧ ᱛᱚᱨᱚᱯ ᱥᱮᱫ ᱠᱷᱚᱱ ᱡᱚᱦᱟᱨ᱾